ᱵᱟᱦᱟ ᱵᱚᱸᱜᱟ ᱦᱤᱞᱳᱜ ᱞᱚ ᱛᱚᱨᱚᱡ ᱮᱱᱟ ᱡᱟᱦᱮᱨ᱾ ᱵᱟᱦᱟ ᱵᱚᱸᱜᱟ ᱦᱤᱞᱳᱜ ᱞᱚ ᱛᱚᱨᱚᱡ ᱟᱠᱟᱱᱟ ᱡᱟᱦᱮᱨ ᱥᱟᱹᱲᱤᱢ᱾ ᱫᱤᱥᱚᱢ ᱦᱚᱲᱛᱮ ᱱᱮᱰᱟ ᱜᱚᱸᱰᱟ ᱴᱷᱟᱹᱣᱠᱟᱹᱭᱮᱱᱟ ᱟᱨ ᱚᱱᱟ ᱢᱟᱲᱟᱝ ᱧᱤᱫᱟᱹ ᱜᱮ ᱞᱚ ᱛᱚᱨᱚᱡ ᱟᱠᱟᱱᱟ ᱡᱟᱦᱮᱨ ᱥᱟᱹᱲᱤᱢ᱾ ᱟᱹᱰᱤ ᱫᱩᱠ ᱠᱷᱚᱵᱚᱨ ᱦᱤᱡᱩᱜ ᱠᱟᱱᱟ᱾ ᱡᱟᱦᱮᱨ ᱵᱚᱸᱜᱟ, ᱵᱟᱝᱢᱟ ᱵᱟᱦᱟ ᱵᱚᱸᱜᱟ ᱢᱟᱲᱟᱝ ᱦᱤᱞᱳᱜ ᱞᱚ ᱛᱚᱨᱚᱡ ᱟᱠᱟᱱᱟ ᱡᱟᱦᱮᱨ ᱥᱟᱹᱲᱤᱢ, ᱡᱟᱦᱟᱸ ᱠᱷᱟᱹᱛᱤᱨ ᱛᱮ ᱱᱤᱛ ᱫᱷᱟᱹᱨᱤᱡ ᱚᱱᱟ ᱴᱷᱟᱶ ᱨᱮ ᱵᱟᱦᱟ ᱵᱟᱝ ᱠᱚ ᱵᱚᱸᱜᱟ ᱫᱟᱲᱮ ᱟᱠᱟᱫᱼᱟ᱾ ᱵᱚᱸᱜᱟ ᱠᱚ ᱩᱢ ᱱᱟᱲᱠᱟ ᱛᱟᱭᱚᱢ ᱫᱚᱥᱟᱨ ᱦᱤᱞᱳᱜ ᱵᱟᱦᱟ ᱵᱚᱸᱜᱟᱜᱼᱟ ᱢᱮᱱᱛᱮ ᱠᱚ ᱴᱷᱟᱹᱣᱠᱟᱹ ᱞᱮᱫᱼᱟ᱾ ᱵᱚᱸᱜᱟ ᱦᱚᱸᱠᱚ ᱩᱢ ᱱᱟᱲᱠᱟ ᱞᱮᱱᱟ, ᱡᱟᱦᱮᱨ ᱦᱚᱸ ᱱᱟᱣᱟ ᱥᱟᱹᱲᱤᱢ ᱫᱟᱞᱚᱵ ᱦᱚᱸ ᱫᱟᱞᱚᱵ ᱞᱮᱱᱟ, ᱢᱮᱱᱠᱷᱟᱱ ᱧᱤᱫᱟᱹ ᱟᱸᱜᱟᱜ ᱛᱮ ᱡᱟᱦᱮᱨ ᱥᱟᱹᱲᱤᱢ ᱞᱚ ᱛᱚᱨᱚᱡ ᱟᱠᱟᱱᱟ, ᱡᱟᱦᱟᱸ ᱠᱷᱟᱹᱛᱤᱨ ᱱᱤᱛ ᱫᱷᱟᱹᱨᱤᱡ ᱚᱱᱟ ᱡᱟᱦᱮᱨ ᱨᱮ ᱵᱟᱦᱟ ᱵᱟᱝ ᱠᱚ ᱵᱚᱸᱜᱟ ᱫᱟᱲᱮ ᱟᱠᱟᱫᱼᱟ᱾ ᱟᱨ ᱱᱚᱣᱟ ᱤᱫᱤ ᱠᱟᱛᱮ ᱛᱷᱟᱱᱟ ᱨᱮ FIR ᱮᱢ ᱟᱠᱟᱱ ᱨᱮᱦᱚᱸ ᱱᱤᱛ ᱫᱷᱟᱹᱨᱤᱡ ᱛᱮ ᱚᱠᱚᱭ ᱦᱚᱸ ᱵᱟᱝ ᱠᱚ ᱥᱟᱵ ᱦᱚᱪᱚ ᱟᱠᱟᱱᱟ᱾ ᱫᱩᱠ ᱠᱷᱚᱵᱚᱨ ᱦᱤᱡᱩᱜ ᱠᱟᱱᱟ, ᱡᱟᱦᱮᱨ ᱨᱮ ᱵᱟᱝᱢᱟ ᱵᱟᱦᱟ ᱵᱚᱸᱜᱟ ᱢᱟᱲᱟᱝ ᱦᱤᱞᱳᱜ ᱡᱟᱦᱮᱨ ᱨᱮ ᱥᱮᱸᱜᱮᱞ ᱞᱟᱜᱟᱣ ᱮᱱᱟ ᱟᱨ ᱡᱟᱦᱮᱨ ᱥᱟᱹᱲᱤᱢ ᱞᱚ ᱛᱚᱨᱚᱡ ᱟᱠᱟᱱᱟ᱾ ᱜᱷᱚᱴᱚᱱ ᱫᱚ ᱱᱚᱝᱠᱟ, ᱡᱷᱟᱲᱠᱷᱚᱸᱰ ᱯᱚᱱᱚᱛ ᱨᱮᱭᱟᱜ ᱪᱮᱱᱡᱚᱲᱟ ᱟᱹᱛᱩ ᱨᱮ ᱪᱟᱞᱟᱣᱮᱱ 2004-5 ᱥᱟᱞ ᱠᱷᱚᱱ ᱫᱤᱥᱚᱢ ᱡᱟᱦᱮᱨ ᱠᱚ ᱛᱷᱟᱯᱚᱱ ᱞᱮᱫᱼᱟ, ᱡᱟᱦᱟᱸ ᱫᱚ ᱪᱮᱱᱡᱚᱲᱟ ᱟᱹᱛᱩ ᱨᱮ ᱛᱟᱦᱮᱸ ᱠᱟᱱᱟ, ᱡᱟᱦᱟᱸ ᱨᱮᱭᱟᱜ ᱯᱳᱥᱴ ᱚᱯᱷᱤᱥ ᱵᱟᱲᱟᱡᱩᱲᱤ, ᱵᱞᱚᱠ ᱜᱷᱟᱴᱥᱤᱞᱟᱹ, ᱯᱩᱨᱵᱤ ᱥᱤᱝᱵᱷᱩᱢ, ᱡᱷᱟᱲᱠᱷᱚᱸᱰ᱾ ᱟᱨ ᱱᱚᱣᱟ ᱡᱟᱦᱟᱸ ᱪᱮᱱᱡᱚᱲᱟ ᱟᱹᱛᱩ ᱨᱮᱱᱟᱝ ᱫᱤᱥᱚᱢ ᱡᱟᱦᱮᱨ ᱜᱮ ᱪᱟᱞᱟᱣᱮᱱ 13 ᱛᱟᱹᱨᱤᱠᱷ ᱦᱤᱞᱳᱜ ᱵᱚᱸᱜᱟ ᱠᱚ ᱩᱢ ᱱᱟᱲᱠᱟ ᱛᱟᱭᱚᱢ ᱡᱟᱦᱮᱨ ᱥᱟᱹᱲᱤᱢ ᱦᱚᱸᱠᱚ ᱫᱟᱞᱚᱵ ᱞᱮᱫᱼᱟ᱾ ᱢᱮᱱᱠᱷᱟᱱ 13 ᱛᱟᱹᱨᱤᱠᱷ ᱧᱤᱫᱟᱹ ᱜᱮ ᱥᱮᱛᱟᱜ ᱟᱸᱜᱟᱜ ᱛᱮ ᱚᱱᱟ ᱫᱤᱥᱚᱢ ᱡᱟᱦᱮᱨ ᱪᱮᱱᱡᱚᱲᱟ ᱨᱮᱭᱟᱜ ᱡᱟᱦᱮᱨ ᱥᱟᱹᱲᱤᱢ ᱞᱚ ᱛᱮ ᱛᱚᱨᱚᱡ ᱞᱮᱱᱟ᱾ ᱤᱱᱟᱹ ᱛᱟᱭᱚᱢ ᱜᱷᱟᱴᱥᱤᱞᱟᱹ ᱛᱷᱟᱱᱟ ᱨᱮ ᱱᱚᱣᱟ ᱤᱫᱤ ᱠᱟᱛᱮ FIR ᱮᱢ ᱟᱠᱟᱱ ᱨᱮᱦᱚᱸ ᱱᱤᱛ ᱫᱷᱟᱹᱨᱤᱡ ᱛᱮ ᱚᱠᱚᱭ ᱫᱚᱥᱤ ᱦᱚᱸ ᱵᱟᱝ ᱠᱚ ᱥᱟᱵ ᱦᱚᱪᱚ ᱟᱠᱟᱱᱟ ᱢᱮᱱᱛᱮ ᱪᱮᱱᱡᱚᱲᱟ ᱟᱹᱛᱩ ᱨᱤᱱᱤᱡ ᱢᱟᱹᱡᱷᱤ ᱵᱟᱵᱟ ᱵᱷᱟᱫᱟ ᱢᱩᱨᱢᱩᱭ ᱞᱟᱹᱭ ᱦᱚᱪᱚ ᱟᱠᱟᱫᱼᱟ᱾ ᱪᱮᱱᱡᱚᱲᱟ ᱟᱹᱛᱩ ᱨᱤᱱᱤᱡ ᱵᱷᱟᱫᱟ ᱢᱩᱨᱢᱩ ᱥᱟᱞᱟᱜ ᱜᱟᱯᱟᱞᱢᱟᱨᱟᱣ ᱠᱟᱛᱮ ᱵᱟᱰᱟᱭᱮᱱᱟ ᱡᱮ ᱱᱚᱣᱟ ᱪᱮᱱᱡᱚᱲᱟ ᱟᱹᱛᱩ ᱨᱮᱜᱮ ᱟᱡ ᱠᱚᱨᱤᱱ ᱵᱟᱵᱟ ᱛᱮᱠᱚ ᱪᱟᱞᱟᱣᱮᱱ 2004-5 ᱥᱟᱞ ᱠᱷᱚᱱ ᱫᱤᱥᱚᱢ ᱡᱟᱦᱮᱨ ᱠᱚ ᱛᱷᱟᱯᱚᱱ ᱞᱮᱫᱼᱟ᱾ ᱩᱱ ᱡᱚᱦᱚᱜ ᱠᱷᱚᱱ ᱜᱮ ᱱᱟᱯᱟᱭ ᱛᱮ ᱫᱤᱥᱚᱢ ᱦᱚᱲᱟᱱ ᱛᱮ ᱚᱱᱟ ᱫᱤᱥᱚᱢ ᱡᱟᱦᱮᱨ ᱪᱮᱱᱡᱚᱲᱟ ᱨᱮ ᱵᱚᱸᱜᱟ ᱵᱩᱨᱩ ᱦᱤᱡᱩᱜ ᱠᱟᱱ ᱛᱟᱦᱮᱸᱫ᱾ ᱵᱟᱨ ᱯᱮ ᱥᱮᱨᱢᱟ ᱞᱟᱦᱟ ᱠᱷᱚᱱ ᱟᱹᱛᱩ ᱨᱤᱱᱤᱡ ᱢᱟᱹᱡᱷᱤ ᱦᱚᱯᱚᱱ ᱨᱟᱢᱠᱨᱤᱥᱱᱟ ᱢᱩᱨᱢᱩ ᱚᱱᱟ ᱡᱟᱦᱮᱨ ᱥᱟᱶ ᱥᱟᱶᱛᱮ ᱚᱱᱟ ᱥᱩᱨ ᱨᱮ ᱡᱟᱦᱟᱸ ᱛᱤᱱᱟᱹᱜ ᱜᱚᱰᱟ ᱠᱚ ᱢᱮᱱᱟᱜᱼᱟ, ᱯᱩᱲᱤᱭᱟᱹ ᱠᱚ ᱢᱮᱱᱟᱜᱼᱟ, ᱚᱱᱟ ᱟᱡᱟᱜ ᱫᱟᱹᱵᱤ ᱠᱟᱛᱮᱫ ᱚᱱᱟᱭ ᱠᱚᱵᱽᱡᱟ ᱟᱹᱜᱩᱭᱮᱫ ᱛᱟᱦᱮᱸᱱ᱾ ᱟᱨ ᱵᱟᱨ ᱥᱮᱨᱢᱟ ᱞᱟᱦᱟ ᱠᱷᱚᱱ ᱜᱮ ᱱᱚᱣᱟ ᱨᱮᱭᱟᱜ ᱵᱤᱪᱟᱹᱨ ᱠᱳᱨᱴ ᱨᱮ ᱪᱟᱹᱞᱩ ᱟᱹᱜᱩ ᱟᱠᱟᱱ ᱛᱟᱦᱮᱸᱱ᱾ ᱠᱳᱨᱴ ᱨᱟᱭ ᱮ ᱮᱢ ᱞᱮᱫᱼᱟ ᱡᱮ ᱚᱱᱟ ᱫᱤᱥᱚᱢ ᱡᱟᱦᱮᱨ ᱨᱮ ᱡᱮᱛᱮ ᱦᱚᱲ ᱛᱮᱜᱮ ᱵᱟᱦᱟ ᱵᱚᱸᱜᱟᱜᱼᱟ ᱢᱮᱱᱛᱮ᱾ ᱢᱮᱱᱠᱷᱟᱱ ᱨᱟᱢᱠᱨᱤᱥᱱᱚ ᱢᱩᱨᱢᱩ ᱠᱳᱨᱴ ᱨᱮ ᱚᱱᱟᱭ ᱨᱮᱵᱮᱱ ᱞᱮᱱ ᱨᱮᱦᱚᱸ, ᱟᱡ ᱫᱚ ᱦᱮᱡ ᱠᱟᱛᱮᱫ ᱮᱠᱞᱟ ᱡᱟᱦᱮᱨ ᱨᱮ ᱵᱚᱸᱜᱟ ᱵᱩᱨᱩᱣᱟ ᱢᱮᱱᱛᱮ 13 ᱛᱟᱹᱨᱤᱠᱷ ᱦᱤᱞᱳᱜ ᱵᱚᱸᱜᱟ ᱠᱚᱭ ᱩᱢ ᱱᱟᱲᱠᱟ ᱞᱮᱫ ᱠᱚᱣᱟ᱾ ᱚᱱᱟ ᱧᱮᱞᱛᱮ ᱫᱤᱥᱚᱢ ᱦᱚᱲ ᱢᱮᱡᱤᱥᱴᱨᱮᱴ ᱴᱷᱮᱱ ᱥᱮᱱ ᱠᱟᱛᱮᱫ 144 ᱠᱚ ᱞᱟᱹᱜᱩ ᱚᱪᱚ ᱞᱮᱫᱼᱟ᱾ ᱢᱮᱱᱠᱷᱟᱱ 144 ᱠᱷᱚᱵᱚᱨ ᱟᱸᱡᱚᱢ ᱵᱟᱝᱢᱟ 13 ᱛᱟᱹᱨᱤᱠᱷ ᱥᱤᱢᱨᱟᱜ ᱥᱤᱢᱨᱟᱜ ᱚᱱᱟ ᱡᱟᱦᱮᱨ ᱨᱮ ᱚᱠᱚᱭ ᱪᱚ ᱥᱮᱸᱜᱮᱞ ᱠᱚ ᱡᱩᱞ ᱞᱮᱫ ᱛᱟᱦᱮᱸᱫ ᱟᱨ ᱚᱱᱟ ᱤᱫᱤ ᱠᱟᱛᱮᱫ FIR ᱮᱢ ᱟᱠᱟᱱ ᱨᱮᱦᱚᱸ ᱱᱤᱛ ᱫᱷᱟᱹᱨᱤᱡ ᱛᱮ ᱚᱠᱚᱭ ᱦᱚᱸ ᱵᱟᱝ ᱠᱚ ᱥᱟᱵ ᱚᱪᱚ ᱟᱠᱟᱱᱟ᱾ ᱠᱳᱨᱴ ᱨᱮ ᱵᱤᱪᱟᱹᱨ ᱛᱩᱞᱩᱡ ᱜᱮ ᱪᱟᱞᱟᱣᱮᱱ 13 ᱛᱟᱹᱨᱤᱠᱷ ᱦᱤᱞᱳᱜ ᱨᱟᱢᱠᱤᱥᱚᱱ ᱢᱩᱨᱢᱩ ᱟᱡ ᱨᱤᱱ ᱥᱟᱶᱛᱮᱭᱟᱱ ᱠᱚᱛᱮ ᱚᱱᱟ ᱫᱤᱥᱚᱢ ᱡᱟᱦᱮᱨ ᱪᱮᱱᱡᱚᱲᱟ ᱨᱮ ᱵᱚᱸᱜᱟ ᱠᱚ ᱩᱢ ᱱᱟᱲᱠᱟ ᱥᱟᱶᱛᱮ ᱡᱟᱦᱮᱨ ᱥᱟᱹᱲᱤᱢᱮ ᱫᱟᱞᱚᱵ ᱞᱮᱫᱼᱟ᱾ ᱟᱨ 14 ᱛᱟᱹᱨᱤᱠᱷ ᱯᱨᱚᱥᱟᱥᱚᱱ ᱯᱟᱥᱴᱟ ᱠᱷᱚᱱ ᱚᱱᱟ ᱪᱮᱱᱡᱚᱲᱟ ᱫᱤᱥᱚᱢ ᱡᱟᱦᱮᱨ 144 ᱵᱟᱝᱢᱟ 144 ᱫᱷᱟᱨᱟ ᱠᱚ ᱡᱟᱹᱨᱤ ᱞᱮᱫᱼᱟ᱾ ᱟᱨ ᱚᱱᱟ ᱫᱷᱟᱨᱟ ᱞᱟᱜᱟᱜ ᱢᱟᱲᱟᱝ ᱨᱮ ᱵᱟᱝᱢᱟ 13 ᱛᱟᱹᱨᱤᱠᱷ ᱧᱤᱫᱟᱹ ᱜᱮ ᱥᱤᱢᱨᱟᱜ ᱥᱤᱢᱨᱟᱜ ᱚᱱᱟ ᱫᱤᱥᱚᱢ ᱡᱟᱦᱮᱨ ᱨᱮ ᱥᱮᱸᱜᱮᱞ ᱞᱟᱜᱟᱣ ᱞᱮᱱᱟ᱾ ᱟᱨ ᱱᱤᱛ ᱫᱷᱟᱹᱨᱤᱡ ᱚᱱᱟ ᱤᱫᱤ ᱠᱟᱛᱮᱫ ᱵᱷᱟᱫᱟ ᱢᱩᱨᱢᱩ, ᱚᱱᱟ ᱟᱹᱛᱩ ᱨᱤᱱᱤᱡ ᱢᱟᱹᱡᱷᱤ ᱵᱟᱵᱟ ᱵᱷᱟᱫᱟ ᱢᱩᱨᱢᱩ ᱜᱷᱟᱴᱥᱤᱞᱟᱹ ᱛᱷᱟᱱᱟ ᱨᱮ FIR ᱮᱢ ᱟᱠᱟᱫ ᱨᱮᱦᱚᱸ ᱚᱱᱟ ᱨᱤᱱ ᱫᱚᱥᱤ ᱱᱤᱛ ᱫᱷᱟᱹᱨᱤᱡ ᱵᱟᱝ ᱠᱚ ᱥᱟᱵ ᱦᱚᱪᱚ ᱟᱠᱟᱱᱟ᱾